ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱦᱚᱞᱟ ᱡᱟᱦᱟᱸ ᱫᱚ 1 ᱡᱟᱱᱩᱣᱟᱨᱤ ᱦᱤᱞᱳᱜ, ᱭᱟᱱᱤ ᱠᱤ 1 ᱡᱟᱱᱩᱣᱟᱨᱤ ᱦᱤᱞᱳᱜ ᱟᱵᱚᱨᱤᱱ ᱦᱚᱲ ᱟᱹᱰᱤᱜᱟᱱ ᱡᱟᱭᱜᱟ ᱨᱮ ᱠᱟᱞᱞᱟ ᱫᱤᱵᱚᱥ ᱠᱚ ᱢᱟᱱᱟᱣ ᱠᱮᱜᱼᱟ᱾ ᱟᱨ ᱱᱚᱣᱟ ᱠᱟᱞᱞᱟ ᱫᱤᱵᱚᱥ ᱫᱚ ᱱᱚᱣᱟ ᱠᱷᱟᱹᱛᱤᱨ ᱠᱚ ᱢᱟᱱᱟᱣ ᱟᱠᱟᱫᱼᱟ, ᱡᱟᱦᱟᱸ ᱫᱚ 1948 ᱢᱟᱹᱥᱤᱭᱟ ᱨᱮ ᱠᱷᱟᱨᱥᱩᱣᱟ ᱨᱮ ᱜᱚᱞᱤᱠᱟᱸᱰ ᱦᱩᱭ ᱞᱮᱱᱟ᱾ ᱡᱚᱭᱯᱟᱞ ᱥᱤᱝᱟᱜ ᱢᱤᱫᱴᱮᱡ ᱥᱚᱢᱢᱤᱞᱚᱱᱤ ᱛᱟᱦᱮᱸ ᱠᱟᱱᱟ, ᱡᱚᱭᱯᱟᱞ ᱥᱤᱝ ᱦᱤᱡᱩᱜ ᱨᱮᱱᱟᱜ ᱛᱟᱦᱮᱸ ᱠᱟᱱᱟ, ᱢᱮᱱᱠᱷᱟᱱ ᱡᱚᱭᱯᱟᱞ ᱥᱤᱝ ᱥᱮᱴᱮᱨᱚᱜ ᱢᱟᱲᱟᱝ ᱨᱮᱜᱮ ᱱᱚᱣᱟ ᱜᱚᱞᱤᱠᱟᱸᱰ ᱫᱚ ᱦᱩᱭ ᱞᱮᱱᱟ᱾ ᱠᱩᱞᱤ ᱵᱟᱝ ᱠᱩᱯᱞᱤ ᱵᱟᱝ ᱳᱰᱤᱥᱟ ᱨᱤᱱ ᱯᱩᱞᱤᱥ ᱥᱤᱫᱷᱟᱹ ᱥᱮᱱ ᱠᱟᱛᱮᱫ ᱜᱚᱞᱤ ᱪᱟᱞᱟᱣ ᱞᱮᱜᱼᱟ ᱟᱨ ᱚᱸᱰᱮ ᱦᱟᱡᱟᱨ ᱦᱟᱡᱟᱨ ᱦᱚᱲ ᱠᱚ ᱜᱚᱡ ᱞᱮᱱᱟ᱾ ᱚᱱᱟ ᱨᱮᱱᱟᱜ ᱦᱤᱥᱟᱹᱵ ᱜᱮ ᱵᱟᱹᱱᱩᱜᱼᱟ ᱫᱚ ᱛᱤᱱᱟᱹᱝ ᱦᱚᱲ ᱠᱚ ᱜᱚᱡ ᱞᱮᱱᱟ ᱢᱮᱱᱛᱮ᱾ ᱚᱠᱟ ᱤᱛᱤᱦᱟᱥ ᱨᱮᱦᱚᱸ ᱵᱟᱭ ᱚᱞ ᱟᱠᱟᱱᱟ ᱱᱚᱣᱟ ᱜᱚᱞᱤᱠᱟᱸᱰ ᱤᱫᱤ ᱠᱟᱛᱮᱫ, ᱡᱟᱦᱟᱸ ᱫᱚ ᱡᱟᱞᱤᱭᱟᱱᱣᱟᱞᱟ ᱵᱟᱜᱽ ᱜᱚᱞᱤᱠᱟᱸᱰ ᱠᱷᱚᱱ ᱦᱚᱸ ᱱᱚᱣᱟ ᱫᱚ ᱢᱟᱨᱟᱝ ᱜᱚᱞᱤᱠᱟᱸᱰ ᱢᱮᱱᱛᱮ ᱢᱮᱱᱚᱜᱚᱜ ᱠᱟᱱᱟ, ᱢᱮᱱᱠᱷᱟᱱ ᱱᱚᱣᱟ ᱨᱮᱱᱟᱜ ᱠᱳᱱᱳ ᱤᱛᱤᱦᱟᱥ ᱜᱮ ᱵᱟᱝ ᱧᱟᱢᱚᱜ ᱠᱟᱱᱟ᱾ ᱟᱨ ᱱᱚᱣᱟ ᱤᱫᱤ ᱠᱟᱛᱮᱫ ᱜᱮ ᱦᱚᱞᱟ ᱫᱚ ᱠᱟᱞᱟ ᱫᱤᱵᱚᱥ ᱢᱮᱱᱛᱮ ᱢᱟᱱᱟᱣ ᱦᱩᱭ ᱟᱠᱟᱱᱟ᱾ ᱟᱨ ᱱᱚᱣᱟ ᱠᱟᱞᱟ ᱫᱤᱵᱚᱥ ᱨᱮ ᱵᱮᱝᱜᱚᱞ ᱨᱮᱱᱟᱝ ᱢᱟᱞᱫᱟ ᱰᱤᱥᱴᱨᱤᱠᱴ ᱨᱮ ᱨᱟᱹᱭᱞᱟᱹᱯᱟᱲ ᱤᱭᱩᱱᱤᱵᱷᱟᱨᱥᱤᱴᱤ, ᱡᱟᱦᱟᱸ ᱫᱚ ᱥᱟᱱᱛᱟᱲᱤ ᱤᱭᱩᱱᱤᱵᱷᱟᱨᱥᱤᱴᱤ ᱠᱷᱚᱱ ᱢᱤᱫ ᱵᱷᱤᱰᱤᱭᱳ ᱦᱮᱡ ᱟᱠᱟᱱᱟ, ᱚᱸᱰᱮ ᱦᱚᱸ ᱠᱟᱞᱟ ᱫᱤᱵᱚᱥ ᱠᱚ ᱢᱟᱱᱟᱣ ᱟᱠᱟᱫᱼᱟ᱾ ᱚᱱᱟ ᱵᱚ ᱧᱮᱞᱟ᱾ ᱚᱱᱟ ᱢᱟᱲᱟᱝ ᱨᱮ ᱱᱚᱣᱟ ᱢᱤᱢ ᱵᱚ ᱧᱮᱞᱟ, ᱡᱟᱦᱟᱸ ᱥᱳᱥᱟᱞ ᱢᱤᱰᱤᱭᱟ ᱨᱮ ᱵᱷᱟᱭᱨᱟᱞ ᱟᱹᱪᱩᱨ ᱵᱟᱲᱟᱜ ᱠᱟᱱᱟ, ᱟᱨ ᱱᱚᱣᱟ ᱠᱟᱞᱟ ᱫᱤᱵᱚᱥ ᱢᱮᱱᱛᱮ᱾ ᱱᱚᱝᱠᱟ ᱜᱮ ᱟᱭᱢᱟ ᱜᱟᱱ ᱡᱟᱭᱜᱟ ᱨᱮ ᱠᱟᱞᱟ ᱫᱤᱵᱚᱥ ᱠᱚ ᱢᱟᱱᱟᱣ ᱦᱩᱭ ᱥᱟᱹᱛ ᱟᱠᱟᱫᱼᱟ᱾ ᱟᱨ ᱱᱚᱣᱟ ᱠᱟᱞᱟ ᱫᱤᱵᱚᱥ ᱢᱟᱱᱟᱣ ᱵᱷᱤᱛᱤᱨ ᱨᱮ ᱵᱮᱝᱜᱚᱞ ᱯᱚᱱᱚᱛ ᱢᱟᱞᱫᱟ ᱦᱚᱱᱚᱛ, ᱡᱟᱦᱟᱸ ᱫᱚ ᱨᱟᱹᱭᱞᱟᱹᱯᱟᱲ ᱥᱟᱱᱛᱟᱲᱤ ᱤᱭᱩᱱᱤᱵᱷᱟᱨᱥᱤᱴᱤ ᱨᱮᱦᱚᱸ ᱠᱟᱞᱟ ᱫᱤᱵᱚᱥ ᱢᱟᱱᱟᱣ ᱦᱩᱭ ᱥᱟᱹᱛ ᱟᱠᱟᱱᱟ, ᱡᱟᱦᱟᱸ ᱨᱮᱫᱚ ᱜᱚᱢᱠᱮ ᱞᱮᱠᱟᱛᱮ ᱟᱨ ᱵᱟᱝ ᱢᱟᱨᱟᱝ ᱜᱚᱢᱠᱮ ᱞᱮᱠᱟᱛᱮ ᱥᱮᱴᱮᱨ ᱠᱤᱱ ᱛᱟᱦᱮᱸ ᱨᱚᱵᱤᱱ ᱢᱟᱨᱟᱱᱰᱤ, ᱥᱟᱱᱛᱟᱲᱤ ᱤᱭᱩᱱᱤᱵᱷᱟᱨᱥᱤᱴᱤ ᱨᱮᱱ ᱠᱚᱱᱵᱷᱮᱱᱚᱨ, ᱟᱨ ᱡᱳᱥᱮᱯᱷ ᱢᱟᱨᱟᱱᱰᱤ, ᱢᱚᱧᱡᱚᱨ ᱦᱟᱸᱥᱫᱟ, ᱫᱤᱯᱟᱞᱤ ᱴᱩᱰᱩ, ᱟᱞᱛᱤ ᱦᱟᱸᱥᱫᱟ, ᱱᱚᱝᱠᱟ ᱜᱮ ᱟᱭᱢᱟ ᱜᱟᱱ ᱜᱚᱢᱠᱮ ᱛᱮᱠᱚ ᱥᱮᱴᱮᱨ ᱠᱚ ᱛᱟᱦᱮᱸ ᱞᱮᱱᱟ᱾ ᱫᱮᱞᱟ ᱵᱚᱱ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞᱟ᱾ ᱢᱟ ᱥᱟᱱᱟᱢ ᱠᱚ ᱡᱚᱦᱟᱨ᱾ ᱛᱤᱦᱤᱧ ᱩᱛᱛᱚᱨ ᱵᱚᱝᱜᱚ ᱥᱟᱱᱛᱟᱲ ᱡᱮᱜᱮᱛ ᱵᱤᱨᱫᱟᱹᱜᱟᱲ ᱨᱮᱱᱟᱜ ᱪᱟᱸᱜᱟ ᱨᱮ ᱛᱤᱦᱤᱧ ᱡᱟᱦᱟᱸ 1 ᱡᱟᱱᱩᱣᱟᱨᱤ 1948 ᱨᱮ ᱠᱷᱟᱨᱥᱚᱣᱟ ᱜᱩᱞᱤ ᱠᱷᱟᱸᱰ ᱨᱮ ᱡᱟᱦᱟᱸ ᱜᱷᱚᱴᱚᱱᱟ, ᱦᱟᱡᱟᱨ ᱦᱟᱡᱟᱨ ᱟᱹᱫᱤᱵᱟᱹᱥᱤ ᱱᱚᱜᱼᱚᱭ ᱠᱚ ᱜᱚᱡ ᱠᱮᱫ ᱠᱚ ᱛᱟᱵᱚᱱ᱾ ᱫᱤᱥᱚᱢ ᱡᱟᱦᱟᱸ ᱫᱚ ᱵᱷᱟᱜᱽ ᱠᱷᱟᱹᱛᱤᱨ ᱛᱮ ᱩᱲᱤᱥᱥᱟ ᱥᱚᱨᱠᱟᱨᱮ ᱢᱮᱱᱫᱟ ᱟᱞᱮ ᱥᱮᱫ ᱯᱟᱲᱟᱜᱼᱟ, ᱵᱤᱦᱟᱨ ᱥᱚᱨᱠᱟᱨᱮ ᱢᱮᱱᱫᱟ ᱟᱞᱮ ᱥᱮᱫ ᱯᱟᱲᱟᱜᱼᱟ᱾ ᱱᱚᱜᱼᱚᱭ ᱡᱮ ᱥᱤᱢᱟᱹ ᱢᱟᱯᱟ ᱜᱚᱯᱚᱡ ᱛᱮ ᱦᱟᱡᱟᱨ ᱦᱟᱡᱟᱨ ᱟᱹᱫᱤᱵᱟᱹᱥᱤ ᱟᱵᱚᱨᱮᱱ ᱠᱚ ᱜᱚᱡ ᱟᱠᱟᱱ ᱛᱮ ᱛᱤᱦᱤᱧ ᱩᱱᱠᱩᱣᱟᱜ ᱟᱛᱛᱟ ᱥᱮ ᱟᱠᱚ ᱛᱟᱞᱟᱨᱮ ᱡᱟᱦᱟᱸ ᱠᱩᱠᱢᱩ ᱟᱨ ᱩᱭᱦᱟᱹᱨ, ᱚᱱᱟ ᱟᱵᱚ ᱵᱚᱱ ᱢᱟᱱᱟᱣ ᱵᱟᱛᱟᱣ ᱮᱫᱟ, ᱩᱱᱠᱩᱣᱟᱜ ᱠᱩᱠᱢᱩ ᱥᱟᱹᱨᱤᱜ ᱢᱟ᱾ ᱟᱨ ᱫᱤᱥᱚᱢ ᱦᱚᱲ ᱱᱚᱣᱟ ᱞᱟᱜᱮ ᱵᱚᱱ ᱢᱟᱱᱟᱣ ᱵᱟᱛᱟᱣ ᱢᱟ᱾ ᱟᱨ ᱠᱷᱟᱨᱥᱟᱣᱟ ᱥᱟᱹᱦᱤᱫ ᱤᱥᱛᱷᱚᱞ ᱡᱟᱦᱟᱸ ᱫᱚᱠᱚ ᱥᱮᱱ ᱟᱠᱟᱱ ᱛᱤᱦᱤᱧ ᱦᱟᱡᱟᱨ ᱦᱟᱡᱟᱨ ᱦᱚᱲ, ᱩᱱᱠᱩ ᱦᱚᱸ ᱚᱱᱟ ᱠᱩᱠᱢᱩ ᱟᱨ ᱥᱟᱹᱨᱤ, ᱚᱱᱟ ᱥᱟᱹᱨᱤ ᱞᱟᱹᱜᱤᱫ ᱠᱚ ᱥᱮᱴᱮᱨ ᱟᱠᱟᱱᱟ᱾ ᱛᱤᱦᱤᱧ ᱟᱵᱚ ᱱᱚᱰᱮ ᱵᱟᱵᱚᱱ ᱥᱮᱴᱮᱨ ᱟᱠᱟᱱ ᱨᱮᱦᱚᱸ, ᱱᱚᱰᱮ ᱠᱷᱚᱱ ᱚᱱᱟ ᱟᱥ ᱠᱩᱠᱢᱩ, ᱩᱱᱠᱩ ᱵᱤᱨ ᱵᱟᱭᱟᱨ ᱦᱟᱯᱲᱟᱢᱟᱜ ᱠᱟᱛᱷᱟ ᱥᱟᱨ ᱟᱨ ᱥᱟᱹᱜᱩᱱ ᱞᱟᱹᱜᱤᱫ ᱵᱚᱱ ᱠᱟᱹᱢᱤ ᱵᱚᱱ ᱪᱷᱩᱴᱟᱹᱣ ᱠᱟᱱᱟ᱾ ᱟᱫᱚ ᱛᱤᱦᱤᱧ ᱢᱟ ᱱᱚᱜᱼᱚᱭ ᱵᱚᱱ ᱜᱟᱞᱢᱟᱨᱟᱣ ᱠᱟᱱ ᱟᱨ ᱵᱚᱱ ᱜᱟᱞᱢᱟᱨᱟᱣ ᱜᱟᱞᱚᱪ ᱵᱚᱱ ᱫᱚᱦᱚᱭᱮᱫ ᱠᱟᱱ, ᱛᱤᱦᱤᱧ ᱟᱵᱚᱨᱮᱱ ᱫᱚᱠᱚ ᱢᱟᱱᱟᱣᱮᱫ ᱠᱟᱱᱟ ᱦᱮᱯᱤ ᱱᱤᱭᱩ ᱤᱭᱟᱨ᱾ ᱵᱟᱝ ᱠᱟᱱᱟ ᱵᱚᱭᱦᱟ, ᱵᱞᱟᱠ ᱰᱮ ᱠᱟᱱᱟ᱾ ᱟᱹᱫᱤᱵᱟᱹᱥᱤ ᱦᱟᱡᱟᱨ ᱦᱟᱡᱟᱨ ᱠᱚ ᱜᱚᱡ ᱞᱮᱫ ᱠᱚᱣᱟ, ᱠᱟᱞᱟ ᱫᱤᱵᱚᱥ ᱠᱟᱱᱟ᱾ ᱟᱨ ᱵᱷᱤᱰᱤᱭᱳ ᱢᱩᱪᱟᱹᱫ ᱨᱮ ᱱᱤᱱᱟᱹᱜ ᱜᱮ ᱱᱮᱦᱚᱨ ᱛᱟᱦᱮᱱ ᱠᱟᱱᱟ, ᱚᱠᱚᱭ ᱠᱚ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ, ᱞᱚᱜᱚᱱ ᱛᱮ ᱞᱚᱜᱚᱱ ᱵᱚ ᱥᱟᱵᱥᱠᱨᱟᱭᱤᱵ ᱛᱚᱨᱟ ᱠᱟᱜ ᱢᱟ ᱟᱨ ᱵᱮᱞ ᱟᱭᱠᱚᱱ ᱦᱚᱸ ᱵᱚ ᱫᱟᱵᱟᱣ ᱛᱚᱨᱟ ᱠᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾